ᱦᱮᱞᱳ ᱜᱟᱛᱮ ᱠᱚ, ᱱᱚᱜᱼᱚᱭ ᱯᱮ ᱧᱮᱞ ᱮᱫᱟ, ᱱᱚᱜᱼᱚᱭ ᱠᱟᱱᱟ ᱟᱢᱨᱩ ᱦᱟᱥᱟ ᱜᱟᱭᱟᱱ᱾ ᱱᱚᱜᱼᱚᱭ ᱫᱟᱜ ᱡᱚᱨᱚ ᱟᱨᱟᱢᱵᱚ ᱠᱟᱱᱟ, ᱵᱟᱨᱭᱟ ᱜᱟᱭᱟᱱ ᱦᱩᱭ ᱠᱟᱱᱟ, ᱱᱚᱣᱟ 3 ᱱᱚᱢᱵᱚᱨ ᱜᱟᱭᱟᱱ ᱨᱮ ᱪᱟᱞᱟᱜ ᱠᱟᱱᱟ᱾ ᱟᱨ ᱢᱤᱫᱴᱟᱝ ᱜᱟᱭᱟᱱ ᱢᱮᱱᱟᱜᱼᱟ, ᱱᱚᱜᱼᱚᱭ 3 ᱱᱚᱢᱵᱚᱨ ᱜᱟᱭᱟᱱ ᱟᱨᱟᱢᱵᱚᱜ ᱠᱟᱱᱟ᱾ ᱱᱚᱜᱼᱚᱭ ᱫᱟᱜ ᱡᱚᱨᱚ ᱠᱷᱟᱹᱛᱤᱨ ᱛᱮ ᱡᱚᱛᱚ ᱦᱚᱲ ᱪᱷᱟᱛᱟ ᱠᱚ ᱥᱟᱵ ᱠᱟᱫᱟ, ᱱᱚᱣᱟ ᱠᱚᱨᱮ ᱯᱮ ᱧᱮᱞ ᱮᱫᱟ᱾ ᱦᱮᱸ, ᱡᱚᱛᱚ ᱦᱚᱲ ᱪᱷᱟᱛᱟ ᱠᱟᱱᱟ ᱠᱚ, ᱪᱷᱟᱛᱟ ᱱᱚᱜᱼᱚᱭ ᱯᱮ ᱧᱮᱞ ᱮᱫᱟ, ᱪᱷᱟᱛᱟ ᱠᱟᱱᱟ ᱠᱚ, ᱡᱚᱛᱚ ᱪᱷᱟᱛᱟ ᱠᱟᱛᱮ ᱠᱚ ᱧᱮᱞ ᱮᱫᱟ, ᱯᱩᱨᱟᱹ ᱥᱩᱨ ᱦᱟᱹᱨᱤᱡ, ᱥᱩᱨ ᱠᱷᱚᱱᱟᱜ ᱥᱴᱮᱡᱽ ᱥᱩᱨ ᱨᱮ ᱢᱮᱱᱟᱜ ᱠᱚᱣᱟ, ᱱᱚᱣᱟ ᱫᱷᱟᱨᱮ ᱦᱚᱸ ᱱᱚᱛᱮ ᱦᱟᱹᱨᱤᱡ, ᱟᱨ ᱦᱟᱱᱟ ᱫᱷᱟᱨᱮ ᱢᱟ ᱢᱮᱱᱟᱜ ᱠᱚᱜᱮ, ᱦᱟᱱᱟ ᱫᱷᱟᱨᱮ ᱥᱟᱢᱟᱝ ᱥᱮᱫ, ᱥᱟᱢᱟᱝ ᱥᱮᱫ ᱯᱮ ᱧᱮᱞ ᱫᱟᱲᱮᱭᱟᱠᱚ ᱠᱟᱱᱟ, ᱚᱱᱟ ᱫᱷᱟᱨᱮ᱾ ᱜᱚᱴᱟ ᱫᱷᱟᱨᱮ ᱜᱮ ᱱᱚᱜᱼᱚᱭ ᱜᱟᱭᱟᱱ ᱟᱨᱟᱢᱵᱚ ᱠᱟᱱᱟ, ᱱᱚᱜᱼᱚᱭ ᱮᱱᱮᱡ ᱪᱟᱞᱟᱜ ᱠᱟᱱᱟ ᱱᱚᱰᱮ᱾ ᱟᱨ ᱡᱚᱛᱚ ᱦᱚᱲ ᱪᱷᱟᱛᱟ ᱠᱟᱛᱮ ᱠᱚ ᱧᱮᱞᱮᱫ ᱠᱚᱣᱟ᱾ ᱟᱨ ᱡᱚᱛᱚ ᱦᱚᱲ ᱪᱷᱟᱛᱟ ᱠᱟᱛᱮ ᱠᱚ ᱧᱮᱞᱮᱫ ᱠᱚᱣᱟ, ᱪᱷᱟᱛᱟ ᱠᱟᱛᱮ᱾ ᱟᱫᱚ ᱟᱹᱰᱤ ᱡᱳᱨ ᱫᱟᱜ ᱡᱚᱨᱚᱜ ᱠᱟᱱ ᱜᱮᱭᱟ, ᱫᱟᱜ ᱡᱚᱨᱚᱜ ᱠᱟᱱ ᱜᱮᱭᱟ ᱰᱷᱮᱨ ᱜᱮ᱾ ᱟᱨ ᱚᱸᱰᱮ ᱪᱮᱫ ᱥᱟᱣᱩᱱᱰ ᱢᱮᱱᱟᱜᱼᱟ ᱵᱟᱹᱧ ᱞᱟᱹᱭ ᱫᱟᱲᱮᱭᱟᱜ ᱠᱟᱱᱟ᱾ ᱚᱸᱰᱮ ᱢᱩᱨᱢᱩ ᱠᱚ ᱚᱞ ᱠᱟᱫᱟ ᱜᱟᱹᱲᱤ ᱨᱮᱫᱚ, ᱟᱫᱚ ᱠᱤ ᱡᱟᱹᱱᱤ ᱵᱚᱠᱥ ᱠᱚ ᱡᱚᱛᱚ ᱯᱚᱴᱚᱢ ᱢᱮᱱᱟᱜᱼᱟ, ᱚᱱᱟᱛᱮ ᱥᱟᱣᱩᱱᱰ ᱥᱤᱥᱴᱮᱢ ᱨᱮᱱᱟᱜ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱚᱣᱟ ᱵᱚᱠᱥ ᱱᱚᱰᱮ ᱢᱤᱫᱴᱟᱝ ᱢᱮᱱᱟᱜᱼᱟ, ᱟᱨ ᱦᱟᱱᱟ ᱫᱷᱟᱨᱮ ᱫᱚ ᱰᱤᱡᱮ ᱫᱚᱦᱚ ᱢᱮᱱᱟᱜᱼᱟ᱾ ᱱᱚᱣᱟ ᱫᱷᱟᱨᱮ ᱱᱚᱜᱼᱚᱭ ᱢᱤᱫᱴᱟᱝ ᱵᱳᱞᱮᱨᱳ ᱜᱟᱹᱲᱤ ᱯᱷᱟᱸᱥᱟᱣ ᱠᱟᱱᱟ ᱱᱚᱰᱮ᱾ ᱟᱥᱚᱞᱮ ᱫᱟᱜ ᱠᱷᱟᱹᱛᱤᱨ ᱛᱮ ᱵᱟᱝ ᱩᱰᱩᱠᱚᱜ ᱠᱟᱱᱟ, ᱚᱱᱟ ᱠᱟᱴ ᱠᱚ ᱞᱟᱜᱟᱣ ᱞᱟᱜᱟᱣ ᱛᱮ᱾ ᱟᱨ ᱱᱩᱠᱩ ᱫᱚ ᱠᱤᱪᱷᱩ ᱠᱷᱚᱱ ᱠᱚ ᱩᱰᱩᱠ ᱠᱮᱫᱟ, ᱱᱚᱜᱼᱚᱭ ᱯᱮ ᱧᱮᱞ ᱮᱫᱟ ᱚᱱᱮ ᱯᱷᱟᱸᱥᱟᱣ ᱠᱟᱱᱟ, ᱪᱮᱫ ᱞᱮᱠᱟ ᱟᱹᱪᱩᱨᱚᱜ ᱠᱟᱱᱟ, ᱱᱩᱠᱩ ᱠᱚ ᱩᱫᱩᱜ ᱠᱮᱫᱟ᱾ ᱦᱮᱸ, ᱥᱤᱠᱷᱱᱟᱹᱛ ᱥᱟᱶᱛᱟ ᱨᱮ ᱢᱩᱨᱩᱠ ᱫᱚᱥᱟ, ᱱᱩᱠᱩ ᱠᱚ ᱩᱫᱩᱜ ᱠᱮᱫᱟ᱾ ᱟᱨ ᱱᱚᱜᱼᱚᱭ ᱜᱟᱹᱰᱤ ᱯᱷᱟᱸᱥᱟᱣ ᱟᱠᱟᱱ ᱛᱟᱠᱚᱣᱟ ᱱᱚᱰᱮ᱾ ᱟᱨ ᱡᱚᱛᱚ ᱦᱚᱲ ᱛᱮᱠᱚ ᱴᱷᱮᱞᱟᱣ ᱠᱟᱫᱟ᱾ ᱟᱨ ᱱᱚᱜᱼᱚᱭ ᱱᱚᱣᱟᱴᱟᱜ ᱜᱟᱹᱰᱤ ᱦᱚᱸ ᱦᱮᱡ ᱠᱟᱱᱟ᱾ ᱛᱤᱱᱟᱹᱜ ᱜᱟᱹᱰᱤ ᱦᱤᱡᱩᱜ ᱠᱟᱱᱟ, ᱡᱚᱛᱚ ᱜᱮ ᱯᱷᱟᱸᱥᱟᱜ ᱠᱟᱱᱟ᱾ ᱛᱚ ᱚᱱᱟ ᱜᱟᱹᱰᱤ ᱦᱟᱱᱟ ᱫᱷᱟᱨᱮ ᱢᱤᱫᱴᱟᱝ ᱵᱚᱠᱥ ᱫᱚᱦᱚ ᱢᱮᱱᱟᱜᱼᱟ, ᱟᱨ ᱱᱚᱣᱟ ᱫᱷᱟᱨᱮ ᱢᱤᱫᱴᱟᱝ ᱵᱚᱠᱥ ᱫᱚᱦᱚ ᱢᱮᱱᱟᱜᱼᱟ, ᱱᱚᱣᱟ ᱫᱷᱟᱨᱮ ᱨᱮ᱾ ᱟᱨ ᱱᱚᱜᱼᱚᱭ ᱧᱮᱞ ᱫᱟᱯᱮ ᱫᱷᱟᱨᱮ ᱫᱷᱟᱨᱮ ᱨᱮ ᱫᱚᱦᱚ ᱢᱮᱱᱟᱜᱼᱟ, ᱦᱟᱱᱮ ᱦᱟᱸᱰᱮ ᱢᱤᱫᱴᱟᱝ, ᱦᱟᱱᱮ ᱦᱟᱸᱰᱮ ᱢᱤᱫᱴᱟᱝ, ᱦᱟᱱᱮ ᱦᱟᱱᱟ ᱫᱷᱟᱨᱮ, ᱦᱟᱱᱮ ᱦᱟᱱᱟ ᱠᱚᱨᱮ᱾ ᱟᱨ ᱱᱚᱛᱮ ᱱᱚᱜᱼᱚᱭ ᱚᱱᱟ ᱫᱷᱟᱨᱮ ᱛᱮ ᱜᱚᱴᱟ ᱫᱷᱟᱨᱮ ᱫᱷᱟᱨᱮ ᱛᱮ᱾ ᱟᱨ ᱱᱤᱛᱚᱜ ᱫᱚ ᱥᱮᱛᱟᱜ ᱠᱟᱱᱟ ᱥᱮ, ᱦᱚᱲ ᱠᱚ ᱡᱚᱛᱚ ᱚᱲᱟᱜ, ᱠᱤᱪᱷᱩ ᱦᱚᱲ ᱫᱟᱜ ᱡᱚᱨᱚᱭᱮᱱᱟ, ᱟᱨᱚ ᱵᱮᱥᱤ ᱚᱲᱟᱜ ᱠᱚ ᱫᱟᱹᱲ ᱪᱟᱵᱟ ᱠᱮᱫᱟ, ᱵᱟᱠᱷᱟᱱ ᱦᱚᱲ ᱫᱚ ᱟᱹᱰᱤ ᱡᱟᱹᱥᱛᱤ ᱠᱚ ᱛᱟᱦᱮᱸ ᱞᱮᱱ ᱜᱮᱭᱟ᱾ ᱟᱨ ᱱᱚᱜᱼᱚᱭ, ᱦᱮᱸ, ᱪᱷᱟᱛᱟ ᱡᱚᱛᱚ ᱦᱚᱲ ᱵᱟᱠᱚ ᱟᱹᱜᱩ ᱠᱟᱫᱟ᱾ ᱚᱠᱚᱭ ᱚᱲᱟᱜ ᱨᱮ ᱯᱩᱱ ᱦᱚᱲ ᱠᱚ ᱦᱮᱡ ᱠᱟᱱᱟ, ᱩᱱᱠᱩ ᱫᱚ ᱯᱩᱱ ᱦᱚᱲ ᱪᱷᱟᱛᱟ ᱵᱟᱠᱚ ᱟᱹᱜᱩ ᱠᱟᱫᱟ, ᱦᱮᱸ ᱥᱮ᱾ ᱟᱨ ᱱᱚᱜᱼᱚᱭ ᱱᱩᱠᱩ ᱪᱷᱟᱛᱟ ᱨᱮᱱᱟᱜ ᱥᱚᱝᱠᱷᱟ ᱯᱮ ᱧᱮᱞ ᱮᱫᱟ, ᱪᱷᱟᱛᱟ, ᱪᱷᱟᱛᱟ, ᱥᱩᱫᱷᱩ ᱪᱷᱟᱛᱟ ᱜᱮ᱾ ᱢᱤᱫᱴᱟᱝ ᱪᱷᱟᱛᱟ ᱨᱮ ᱯᱮ ᱯᱩᱱ ᱦᱚᱲ ᱠᱟᱛᱮ ᱠᱚ ᱩᱢᱩᱞ ᱟᱠᱟᱱᱟ᱾ ᱟᱵᱚ ᱧᱮᱞ ᱮᱫᱟ ᱥᱩᱫᱷᱩ ᱪᱷᱟᱛᱟ ᱯᱮᱨᱮᱡ, ᱱᱚᱣᱟ ᱫᱷᱟᱨᱮ ᱦᱚᱸ ᱱᱚᱛᱮ ᱦᱚᱸ᱾ ᱟᱨ ᱪᱷᱟᱛᱟ, ᱪᱷᱟᱛᱟ ᱥᱩᱫᱷᱩ᱾ ᱜᱚᱴᱟ ᱥᱮᱫ ᱥᱩᱫᱷᱩ ᱪᱷᱟᱛᱟ ᱛᱮ ᱯᱮᱨᱮᱡ, ᱜᱚᱴᱟ ᱫᱷᱟᱨᱮ, ᱜᱚᱴᱟ ᱫᱷᱟᱨᱮ᱾ ᱟᱨ ᱤᱧ ᱦᱚᱸᱧ ᱪᱷᱟᱛᱟᱣ ᱠᱟᱱᱟ, ᱱᱚᱜᱼᱚᱭ ᱪᱷᱟᱛᱟ ᱛᱤᱧ ᱱᱚᱜᱼᱚᱭ᱾ ᱟᱨ ᱤᱧ ᱥᱮ ᱵᱟᱹᱧ ᱟᱹᱪᱩᱨ ᱫᱟᱲᱮᱭᱟᱜ ᱠᱟᱱᱟ, ᱠᱟᱨᱚᱱ ᱤᱧ ᱠᱟᱵᱷᱟᱨ ᱥᱚᱢᱮᱛ ᱤᱧ ᱥᱟᱵ ᱠᱟᱫᱟ, ᱚᱱᱟ ᱠᱷᱟᱹᱛᱤᱨ ᱛᱮ᱾ ᱟᱨ ᱱᱚᱣᱟ ᱫᱷᱟᱨᱮ ᱫᱚ ᱫᱚᱠᱟᱱ ᱠᱚ ᱛᱟᱦᱮᱸ ᱞᱮᱱᱟ, ᱫᱚᱠᱟᱱ ᱠᱚ ᱢᱮᱱᱟᱜᱼᱟ᱾ ᱟᱨ ᱱᱩᱠᱩ ᱥᱟᱺᱜᱤᱧ ᱠᱷᱚᱱ ᱯᱮ ᱧᱮᱞᱮᱫ ᱠᱚᱣᱟ, ᱡᱚᱛᱚ ᱪᱷᱟᱛᱟ ᱛᱮ ᱢᱮᱱᱟᱜ ᱠᱚᱣᱟ, ᱡᱚᱛᱚ ᱦᱚᱲ ᱜᱮ, ᱟᱹᱰᱤ ᱦᱚᱲ ᱜᱮ ᱪᱷᱟᱛᱟ ᱵᱟᱠᱚ ᱟᱹᱜᱩ ᱟᱠᱟᱫ ᱛᱟᱦᱮᱱᱟ, ᱟᱹᱰᱤ ᱦᱚᱲ ᱜᱮ ᱪᱷᱟᱛᱟ ᱠᱚ ᱟᱹᱜᱩ ᱟᱠᱟᱫᱟ, ᱚᱱᱟᱛᱮ ᱪᱷᱟᱛᱟ ᱛᱮᱠᱚ ᱫᱟᱬᱟ ᱵᱟᱲᱟᱭᱮᱫᱟ᱾ ᱠᱤᱪᱷᱩ ᱦᱚᱲ ᱵᱤᱱᱟᱹ ᱪᱷᱟᱛᱟ ᱛᱮᱠᱚ ᱫᱟᱬᱟ ᱵᱟᱲᱟᱭᱮᱫᱟ, ᱩᱱᱠᱩ ᱫᱚ ᱞᱚᱦᱚᱫ ᱟᱠᱟᱱᱟ ᱠᱚ, ᱚᱱᱟ ᱠᱷᱟᱹᱛᱤᱨ ᱛᱮ᱾ ᱟᱨ ᱚᱱᱟ ᱯᱟᱹᱴᱭᱟᱹ ᱛᱮ ᱟᱹᱰᱤ ᱦᱚᱲ ᱚᱱᱟ ᱯᱟᱹᱴᱭᱟᱹ ᱛᱮᱠᱚ ᱩᱢᱩᱞ ᱟᱠᱟᱱᱟ᱾ ᱱᱚᱜᱼᱚᱭ ᱯᱮ ᱧᱮᱞᱮᱫ ᱠᱚᱣᱟ, ᱱᱩᱠᱩ ᱫᱚ ᱪᱷᱟᱛᱟ ᱵᱟᱠᱚ ᱩᱫᱩᱜ ᱠᱟᱫᱟ, ᱱᱩᱠᱩ ᱫᱚ ᱚᱲᱱᱟ ᱛᱮᱠᱚ ᱩᱭᱩ ᱠᱟᱱᱟ, ᱱᱩᱠᱩ ᱦᱚᱸ ᱪᱷᱟᱛᱟ ᱵᱟᱠᱚ ᱟᱹᱜᱩ ᱠᱟᱫᱟ, ᱡᱚᱛᱚ ᱦᱚᱲ ᱜᱮ, ᱦᱮᱸ ᱥᱮ᱾ ᱟᱨ ᱱᱚᱜᱼᱚᱭ ᱱᱚᱰᱮ ᱫᱚ ᱫᱷᱤᱨᱤ ᱪᱟᱹᱴᱟᱹᱱᱤ ᱢᱮᱱᱟᱜᱼᱟ, ᱱᱚᱰᱮ ᱟᱹᱰᱤ ᱫᱷᱤᱨᱤ ᱪᱟᱹᱴᱟᱹᱱᱤ ᱢᱮᱱᱟᱜᱼᱟ ᱱᱚᱣᱟ ᱠᱚᱨᱮ, ᱟᱢᱨᱩ ᱦᱟᱥᱟ, ᱟᱢᱨᱩᱦᱟᱥᱟ, ᱵᱚᱞᱚᱨᱟᱢᱯᱩᱨ ᱟᱢᱨᱩᱦᱟᱥᱟ᱾ ᱟᱨ ᱱᱚᱜᱼᱚᱭ ᱱᱚᱰᱮ ᱠᱷᱚᱱᱟᱜ ᱱᱚᱰᱮ ᱥᱩᱫᱷᱩ ᱟᱥᱚᱞᱮ ᱱᱚᱰᱮ ᱫᱷᱤᱨᱤ ᱰᱷᱤᱯᱤ ᱠᱟᱱᱟ᱾ ᱦᱮᱸ, ᱱᱚᱜᱼᱚ ᱱᱟ ᱰᱷᱤᱯᱤ ᱠᱚᱨᱮ ᱜᱮ ᱵᱮᱥᱤ ᱠᱚ ᱛᱤᱸᱜᱩ ᱠᱟᱱᱟ, ᱢᱟᱱᱮ ᱠᱚ ᱧᱮᱧᱟᱢᱮᱫ ᱠᱚᱣᱟ ᱱᱚᱰᱮ ᱠᱷᱚᱱᱟᱜ᱾ ᱟᱨ ᱵᱟᱠᱷᱟᱱ ᱠᱷᱟᱸᱡᱟ ᱨᱮ, ᱠᱷᱟᱸᱡᱟᱝ ᱠᱷᱚᱱᱟᱜ ᱵᱟᱝ ᱧᱮᱞᱚᱜ ᱠᱟᱱᱟ, ᱚᱱᱟᱛᱮ ᱠᱷᱟᱸᱡᱟᱝ ᱨᱮ ᱦᱚᱲ ᱵᱟᱝ ᱠᱚ ᱛᱤᱸᱜᱩᱱ ᱠᱟᱱᱟ᱾ ᱟᱨ ᱟᱹᱰᱤ ᱦᱚᱲ ᱠᱚ ᱫᱟᱹᱲ ᱪᱟᱵᱟ ᱠᱮᱫᱟ, ᱚᱱᱟ ᱠᱚᱨᱮ ᱜᱚᱴᱟ ᱯᱮᱨᱮᱡ ᱦᱚᱲ ᱠᱚ ᱛᱟᱦᱮᱸ ᱞᱮᱱᱟ᱾ ᱟᱨ ᱚᱱᱮ ᱚᱱᱟ ᱠᱚᱨᱮ ᱫᱚᱠᱟᱱ ᱠᱚᱯᱮ ᱧᱮᱞ ᱮᱫᱟ, ᱫᱚᱠᱟᱱ ᱠᱚ ᱯᱩᱨᱟᱹ ᱠᱷᱟᱹᱞᱤ ᱪᱟᱵᱟ ᱠᱚᱜᱼᱟ᱾ ᱢᱟᱞ ᱠᱚ ᱦᱚᱭᱛᱳ ᱠᱤᱪᱷᱩ ᱢᱮᱱᱟᱜ ᱜᱮᱭᱟ, ᱢᱟᱞ ᱵᱟᱹᱧ ᱵᱟᱲᱟᱭᱟ᱾ ᱦᱮᱸ, ᱟᱭᱥᱠᱨᱤᱢ ᱠᱚ, ᱱᱩᱱᱟᱹᱜ ᱴᱷᱟᱱᱰᱟ ᱨᱮᱦᱚᱸ ᱟᱭᱥᱠᱨᱤᱢ ᱠᱚ ᱱᱩᱠᱤᱱ ᱵᱟᱨᱭᱟ ᱵᱚᱭᱦᱟ ᱰᱷᱟᱠᱟᱣ ᱠᱟᱛᱮ ᱠᱤᱱ ᱛᱟᱲᱟᱢ ᱠᱟᱫᱟ᱾ ᱟᱨ ᱱᱚᱜᱼᱚᱭ ᱠᱚᱞᱯᱤ ᱵᱟᱞᱟ, ᱦᱮᱸ, ᱱᱩᱭ ᱦᱚᱸ ᱞᱟᱹᱭᱫᱟ ᱫᱟᱜ ᱠᱮᱫᱟᱭ ᱮᱢᱚᱱ ᱴᱟᱭᱤᱢ ᱨᱮ, ᱦᱚᱲ ᱱᱤᱛᱚᱜ ᱜᱮᱠᱚ ᱡᱚᱢ ᱠᱮᱭᱟ ᱠᱚᱞᱯᱤ, ᱟᱨ ᱱᱤᱛᱚᱜ ᱜᱮ ᱫᱟᱜ ᱠᱮᱫᱟᱭ᱾ ᱛᱚ ᱡᱟᱭᱦᱳᱠ, ᱟᱨ ᱨᱤᱢᱤᱞ ᱫᱚ ᱚᱠᱚᱭᱟᱜ ᱠᱟᱛᱷᱟ ᱦᱚᱸ ᱵᱟᱭ ᱵᱟᱛᱟᱣ ᱫᱟ ᱛᱚ᱾ ᱟᱨ ᱚᱱᱠᱟ ᱢᱟ ᱟᱞᱮ ᱦᱚᱸᱞᱮ ᱞᱟᱹᱭ ᱛᱟᱦᱮᱸᱫ ᱡᱮ ᱵᱟᱭ ᱫᱟᱜ ᱞᱮᱠᱷᱟᱱ ᱵᱷᱟᱹᱜᱤ ᱠᱚᱜᱼᱟ᱾ ᱟᱫᱚᱢ ᱪᱤᱠᱟᱹᱭᱟ, ᱦᱮᱸ ᱢᱟ, ᱫᱟᱜ ᱠᱟᱫᱟᱭ ᱡᱟᱦᱟᱸ ᱞᱮᱠᱟᱛᱮ, ᱠᱤᱱᱛᱩ ᱜᱟᱭᱟᱱ ᱫᱚ ᱦᱩᱭᱩᱜ ᱜᱮᱭᱟ ᱥᱮ ᱦᱩᱭᱩᱜ ᱠᱟᱱ ᱜᱮᱭᱟ᱾ ᱟᱫᱚ ᱪᱮᱛᱟᱱ ᱨᱮ ᱪᱷᱟᱣᱱᱤ ᱫᱚ ᱵᱟᱹᱱᱩᱜᱼᱟ ᱜᱚᱴᱟ ᱫᱚ, ᱤᱱᱠᱟᱹ ᱡᱟᱦᱟᱸ ᱞᱮᱠᱟ ᱟᱨᱠᱤ ᱴᱮᱢᱯᱳᱨᱟᱨᱤ ᱪᱷᱟᱣᱱᱤ ᱮᱢ ᱢᱮᱱᱟᱜᱼᱟ᱾ ᱦᱮᱸ, ᱵᱷᱟᱜᱮ ᱴᱷᱤᱠ ᱫᱚ ᱵᱟᱝ, ᱤᱱᱠᱟᱹ ᱡᱟᱦᱟᱸ ᱞᱮᱠᱟ᱾ ᱟᱨ ᱱᱚᱣᱟ ᱵᱷᱤᱰᱤᱭᱳ ᱠᱚ ᱡᱟᱦᱟᱸᱭ ᱯᱮ ᱧᱮᱞᱮᱫ ᱠᱷᱟᱱ ᱠᱟᱹᱴᱤᱡ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱦᱮᱸ ᱥᱮ᱾ ᱠᱟᱨᱚᱱ ᱱᱚᱜᱼᱚᱭ ᱯᱮ ᱧᱮᱞ ᱮᱫᱟ ᱚᱵᱚᱥᱛᱟ, ᱡᱟᱦᱟᱸᱭ ᱠᱚ ᱧᱮᱧᱮᱞ ᱯᱮ ᱦᱮᱡ ᱞᱮᱱᱟ ᱩᱱᱠᱩ ᱠᱚᱦᱚᱸ, ᱦᱮᱸ᱾ ᱟᱨ ᱱᱤᱛᱚᱜ ᱫᱚ ᱥᱚᱦᱫᱮᱵ ᱦᱮᱢᱵᱨᱚᱢᱟᱜ ᱜᱟᱭᱟᱱ ᱦᱩᱭᱩᱜᱼᱟ, ᱦᱩᱭᱩᱜ ᱠᱟᱱᱟ᱾ ᱟᱫᱚ ᱯᱳᱭᱞᱳ ᱛᱮ ᱨᱚᱢᱚᱡᱽ ᱟᱠᱷᱲᱟ ᱦᱩᱭᱩᱜ ᱠᱟᱱᱟ᱾ ᱟᱨ ᱢᱤᱫ ᱜᱷᱟᱹᱲᱤᱡ ᱠᱚ ᱥᱮᱨᱮᱧ ᱮᱫᱟ᱾ ᱟᱫᱚ ᱡᱚᱛᱚ ᱠᱚᱜᱮ ᱠᱚ ᱯᱚᱴᱚᱢ ᱠᱟᱫᱟ, ᱡᱚᱛᱚ ᱥᱯᱤᱠᱟᱨ ᱜᱮ, ᱚᱱᱟᱛᱮ ᱴᱷᱤᱠ ᱴᱷᱟᱠ ᱥᱟᱺᱦᱤᱡ ᱢᱚᱱᱮ ᱦᱚᱭ ᱥᱟᱰᱮ ᱠᱚ ᱵᱟᱝ ᱦᱤᱡᱩᱜ ᱠᱟᱱᱟ, ᱡᱩᱫᱤᱭᱳ ᱠᱤᱱᱛᱩ ᱦᱤᱡᱩᱜ ᱠᱟᱱ ᱜᱮᱭᱟ᱾ ᱱᱚᱣᱟ ᱫᱷᱟᱨᱮ ᱱᱚᱛᱮ ᱯᱮ ᱧᱮᱞᱮᱫ ᱠᱚᱣᱟ ᱡᱚᱛᱚ, ᱠᱤᱪᱷᱩ ᱠᱤᱪᱷᱩ ᱦᱚᱲ ᱫᱚᱠᱚ ᱫᱟᱹᱲ ᱠᱟᱱᱟ, ᱵᱟᱠᱚ ᱧᱮᱧᱟᱢᱮᱫ ᱠᱚᱣᱟ, ᱞᱟᱹᱭ ᱫᱟᱠᱚ ᱪᱮᱫᱟᱜ ᱯᱷᱟᱞᱛᱩ ᱯᱷᱟᱞᱛᱩ ᱞᱮ ᱛᱤᱸᱜᱩ ᱠᱚᱜᱼᱟ, ᱦᱮᱸ ᱥᱮ? ᱟᱨ ᱱᱚᱣᱟ ᱫᱷᱟᱨᱮ ᱦᱚᱸ ᱯᱩᱨᱟᱹ ᱟᱹᱰᱤ ᱡᱟᱹᱥᱛᱤ᱾ ᱟᱨ ᱱᱚᱛᱮ ᱱᱚᱣᱟ ᱥᱴᱮᱡ ᱫᱷᱟᱨᱮ ᱨᱮ᱾